ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ N one. E ᱢᱤᱫ ᱢᱤᱫ᱾ T W two. ᱟᱵᱟᱨ ᱵᱟᱨ᱾ T H R W three. ᱮ ᱯᱮ ᱯᱮ᱾ F O U R four. ᱩᱯᱩᱱ ᱯᱩᱱ᱾ F I V five. ᱚᱢᱚ ᱮᱲᱮ ᱢᱚᱬᱮ᱾ S I X six. ᱩᱛ ᱩ ᱩᱨ ᱩᱭ ᱛᱩᱨᱩᱭ᱾ A C V E N seven. ᱮᱭᱟᱭ᱾ ᱮ ᱟᱭ ᱟ ᱟᱭ ᱮᱭᱟᱭ᱾ E I G H T eight. ᱤ ᱟᱹᱨ ᱟᱹ ᱟᱹᱞ ᱤᱨᱟᱹᱞ᱾ N I N E nine. ᱟ ᱮᱨ ᱮ ᱟᱨᱮ᱾ T E N ten. ᱮ ᱜᱮᱞ ᱜᱮᱞ᱾ E L E V E N eleven. ᱮ ᱜᱮ ᱢᱤᱫ ᱜᱮᱢᱤᱫ᱾ T W E L V E twelve. ᱮ ᱜᱮ ᱵᱟᱨ ᱜᱮᱵᱟᱨ᱾ T H R T double E N thirteen. ᱮ ᱜᱮ ᱯᱮ ᱜᱮᱯᱮ᱾ F O U R T double E N fourteen. ᱮ ᱜᱮ ᱩᱯᱩᱱ ᱜᱮᱯᱩᱱ᱾ F I F T double E N fifteen. ᱮ ᱜᱮ ᱢᱚᱬ ᱜᱮᱢᱚᱬ᱾ S I X T double E N sixteen. ᱮ ᱜᱮ ᱩᱛᱩᱨ ᱜᱮᱛᱩᱨ᱾ S E V E N T double E N seventeen. ᱮ ᱜᱮ ᱟᱭ ᱟ ᱟᱭ ᱜᱮᱭᱟᱭ᱾ E I G H T double E N eighteen. ᱮ ᱜᱮ ᱟᱹᱨ ᱟᱹ ᱟᱹᱞ ᱜᱮᱨᱟᱹᱞ᱾ N I N T double E N nineteen. ᱮ ᱜᱮ ᱟ ᱟᱨ ᱜᱮᱟᱨ᱾ T W E N T Y twenty. ᱟᱵᱟᱭ ᱜᱮ ᱵᱟᱜᱮ᱾ O N E one. E ᱢᱤᱫ ᱢᱤᱫ᱾ T W two. ᱟᱵᱟᱨ ᱵᱟᱨ᱾ T H R W three. ᱮ ᱯᱮ ᱯᱮ᱾ F O U R four. ᱩᱯᱩᱱ ᱯᱩᱱ᱾ F I V E five. ᱚᱢᱚ ᱮᱲᱮ ᱢᱚᱬᱮ᱾ S I X six. ᱩᱛ ᱩ ᱩᱨ ᱩᱭ ᱛᱩᱨᱩᱭ᱾ A C V E N seven. ᱮ ᱟᱭ ᱟ ᱟᱭ ᱮᱭᱟᱭ᱾ E I G H T eight. ᱤ ᱟᱹᱨ ᱟᱹ ᱟᱹᱞ ᱤᱨᱟᱹᱞ᱾ N I N E. ᱟ ᱮᱨ ᱮ ᱟᱨᱮ᱾ T E N ten. ᱮ ᱜᱮᱞ ᱜᱮᱞ᱾ E L E V E N eleven. ᱮ ᱜᱮ ᱤ ᱢᱤᱫ ᱜᱮᱢᱤᱫ᱾ T W E L V E twelve. ᱮ ᱜᱮ ᱟᱵᱟᱨ ᱜᱮᱵᱟᱨ᱾ T H R T double E N thirteen. ᱮ ᱜᱮ ᱮᱯ ᱮ ᱜᱮᱯᱮ᱾ F O U R T double E N fourteen. ᱮ ᱜᱮ ᱩᱯᱩᱱ ᱜᱮᱯᱩᱱ᱾ F I F T double E N fifteen. ᱮ ᱜᱮ ᱚᱢ ᱚ ᱜᱟᱞᱟᱛ ᱠᱚ ᱢᱮᱱᱟᱜᱼᱟ, 15 ᱪᱚᱨᱚ ᱫᱚᱦᱲᱟ ᱞᱟᱹᱭ ᱢᱮ, 15᱾ F I F T double E N fifteen. ᱮ ᱜᱮ ᱚᱢ ᱚ ᱚᱲ ᱜᱮᱢᱚᱬ᱾ S I X T double E N sixteen. ᱮ ᱜᱮ ᱩᱛ ᱩ ᱩᱨ ᱜᱮᱛᱩᱨ᱾ S E V E N T double E N seventeen. ᱮ ᱜᱮ ᱟᱭ ᱟ ᱟᱭ ᱜᱮᱭᱟᱭ᱾ E I G H T double E N eighteen. ᱮ ᱜᱮ ᱟᱹᱨ ᱟᱹ ᱟᱹᱞ ᱜᱮᱨᱟᱹᱞ᱾ N I N T double E N nineteen. ᱮ ᱜᱮ ᱟ ᱟᱨ ᱜᱮᱟᱨ᱾ TWENTY, 20. ᱟ ᱵᱟ ᱮ ᱜᱮ, ᱵᱟᱜᱮ᱾ ᱥᱟᱱᱟᱢ ᱠᱚᱜᱮ ᱡᱚᱦᱟᱨ᱾ ᱞᱟᱭᱤᱠ, ᱠᱚᱢᱮᱱᱴ, ᱥᱟᱵᱥᱠᱨᱟᱭᱤᱵ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱩᱭᱦᱟᱹᱨ ᱛᱟᱦᱮᱱ ᱢᱟ, ᱚᱞᱪᱤᱠᱤ ᱫᱚ ᱡᱚᱛᱚ ᱦᱚᱲ ᱜᱮᱵᱚᱱ ᱪᱮᱫᱚᱜᱼᱟ᱾ ᱢᱩᱪᱟᱹᱫ ᱡᱚᱦᱟᱨ᱾